ᱢᱟᱹᱡᱷᱤ ᱫᱚ ᱡᱚᱡᱚᱢ ᱯᱟᱦᱴᱟ ᱨᱮ ᱛᱟᱦᱮᱱᱟ᱾ ᱱᱟᱭᱠᱮ ᱜᱮ ᱡᱚᱡᱚᱢ ᱯᱟᱦᱴᱟ ᱨᱮ ᱛᱟᱦᱮᱱᱟ᱾ ᱵᱟᱝ, ᱱᱤᱛᱚᱜ ᱵᱚᱦᱚᱜ ᱠᱚ ᱟᱡᱟᱜ ᱫᱟᱹᱲᱤ᱾ ᱢᱮᱫ ᱠᱚ ᱮᱥᱮᱫ ᱠᱷᱟᱡ ᱫᱚ, ᱦᱚᱸ, ᱚᱱᱮ ᱫᱚ ᱜᱟᱱ ᱠᱚᱜ ᱤᱱᱟᱹ ᱠᱷᱟᱱ ᱜᱮ᱾ ᱢᱟ, ᱤᱱᱟᱹ ᱯᱚᱨᱮ ᱦᱚᱦᱚᱭ ᱢᱮ᱾ ᱯᱮᱲᱤᱭᱟᱹ ᱵᱟᱥᱟ ᱟᱨ ᱢᱤᱫᱴᱟᱝ ᱴᱚᱞᱟ ᱟᱹᱵᱤᱱ ᱦᱤᱡᱩᱜ ᱟᱹᱵᱤᱱ᱾ ᱱᱩᱠᱩ ᱫᱚ ᱦᱟᱱᱟ ᱯᱟᱦᱴᱟ ᱨᱮ ᱢᱟᱹᱡᱷᱤ ᱫᱩᱲᱩᱵ ᱢᱟ, ᱵᱟᱠᱷᱟᱱ ᱱᱚᱣᱟ ᱯᱟᱦᱴᱟ ᱨᱮ ᱚᱱᱠᱟ ᱱᱤᱛᱚᱜ ᱱᱩᱠᱩ ᱱᱚᱣᱟ ᱢᱟᱲᱟᱝ ᱥᱤᱨᱟᱹ ᱨᱮᱠᱚ ᱛᱟᱦᱮᱱ ᱢᱟ ᱱᱩᱠᱩ ᱫᱚ᱾ ᱦᱳᱭ᱾ ᱱᱩᱠᱩ ᱫᱚ ᱚᱱᱠᱟ ᱥᱮᱴᱤᱝ ᱠᱚᱢ ᱥᱮ᱾ ᱱᱚᱰᱮ ᱜᱮ ᱩᱱᱠᱩ ᱢᱟᱹᱡᱷᱤ ᱠᱚᱫᱚ ᱠᱚ ᱥᱮᱴᱤᱝ ᱤᱫᱤ ᱞᱮᱱᱠᱷᱟᱱ ᱦᱩᱱᱟᱹᱝ ᱜᱟᱱᱚᱜᱼᱟ᱾ ᱦᱳᱭ, ᱫᱩᱲᱩᱵ, ᱦᱳᱭ᱾ ᱢᱟᱲᱟᱝ ᱨᱮᱜᱮ, ᱢᱟᱲᱟᱝ ᱨᱮᱜᱮ᱾ ᱢᱟᱲᱟᱝ ᱨᱮᱜᱮ ᱥᱮᱴᱤᱝ ᱟᱠᱟᱱᱟ, ᱮᱱᱠᱷᱟᱱ ᱠᱮᱢᱮᱨᱟ ᱴᱷᱤᱠ ᱠᱚ ᱧᱮᱞᱚᱜᱼᱟ, ᱵᱟᱝ ᱥᱮ? ᱦᱳᱭ᱾ ᱟᱹᱵᱤᱱ ᱫᱚ ᱦᱟᱱᱟ ᱱᱚᱛᱮ ᱨᱮᱜᱮ ᱫᱩᱲᱩᱵ ᱵᱤᱱ ᱛᱟᱵᱚᱱ, ᱢᱟᱲᱟᱝ ᱥᱮᱫ ᱨᱮ᱾ ᱱᱩᱠᱩ ᱫᱚ᱾ ᱟᱫᱚ ᱟᱯᱮ ᱫᱚ ᱡᱟᱦᱟᱸ ᱯᱮ ᱫᱟᱹᱲᱦᱤᱭᱮᱱᱟ, ᱱᱚᱰᱮ ᱜᱮ ᱦᱤᱡᱩᱜ ᱪᱮᱫ ᱞᱮᱠᱟ ᱵᱤᱱ ᱧᱟᱢ ᱠᱮᱜᱼᱟ? ᱛᱟᱨᱯᱚᱨᱮ ᱥᱳᱱᱟᱯᱩᱥᱤ ᱢᱟᱹᱡᱷᱤ ᱵᱟᱵᱟ ᱟᱨ ᱱᱟᱭᱠᱮ ᱵᱟᱵᱟ ᱱᱚᱛᱮ ᱵᱤᱱ ᱦᱤᱡᱩᱜ ᱛᱟᱵᱚᱱᱟ᱾ ᱟᱪᱪᱷᱟ, ᱚᱠᱚᱭ ᱫᱚ ᱱᱟᱦᱟᱜ ᱱᱟᱭᱠᱮ ᱠᱟᱱᱟ? ᱱᱚᱜᱼᱚ ᱱᱚᱝᱠᱟᱛᱮ ᱟᱵᱚ ᱵᱚᱱ ᱩᱯᱨᱩᱢᱟ ᱟᱨ ᱢᱟᱹᱱ ᱵᱚᱱ ᱧᱟᱢ ᱛᱟᱵᱚᱱᱟ ᱟᱵᱚ ᱡᱚᱛᱚ᱾ ᱟᱨ ᱛᱮᱦᱮᱧ ᱢᱤᱫᱩᱱ ᱛᱟᱞᱟᱨᱮ ᱥᱟᱸᱜᱮ ᱦᱚᱲ ᱵᱷᱤᱲᱟᱹ ᱨᱮ ᱡᱩᱫᱤ ᱠᱚ ᱫᱟᱹᱲᱦᱤ ᱠᱚᱣᱟ ᱥᱟᱸᱜᱮ ᱦᱚᱲ, ᱠᱤ ᱩᱱᱠᱩ ᱫᱚᱠᱚ ᱢᱟᱹᱡᱷᱤ ᱠᱟᱱᱟ ᱟᱨ ᱱᱩᱠᱩ ᱫᱚ ᱟᱹᱛᱩ ᱨᱮᱱ ᱢᱤᱫᱴᱟᱝ ᱢᱩᱠᱷᱤᱭᱟᱹ ᱠᱟᱱᱟ ᱠᱚ ᱢᱮᱱᱛᱮ ᱡᱟᱦᱟᱸᱭ ᱠᱚ ᱠᱚᱭᱚᱜ ᱟᱠᱚ ᱪᱤᱱᱦᱟᱹᱣ ᱨᱮ᱾ ᱚᱱᱟ ᱤᱫᱤ ᱠᱟᱛᱮ ᱱᱚᱣᱟ ᱵᱮᱵᱚᱥᱛᱷᱟ ᱵᱚᱱ ᱟᱹᱜᱩᱭᱮᱫᱟ᱾ ᱟᱨ ᱱᱚᱣᱟ ᱢᱟᱹᱡᱷᱤ ᱢᱟᱦᱟᱞ ᱠᱷᱚᱱᱟᱜ ᱦᱚᱸ ᱪᱟᱹᱞᱩ ᱟᱠᱟᱱᱟ᱾ ᱟᱨ ᱦᱚᱞᱟ ᱢᱟᱦᱫᱮᱨ ᱜᱮ ᱢᱟᱹᱡᱷᱤ ᱢᱟᱦᱟᱞ ᱥᱟᱞᱟᱜ ᱞᱤᱧ ᱜᱟᱞᱢᱟᱨᱟᱣ ᱮᱱᱟ ᱡᱮ ᱪᱮᱫ ᱪᱤᱠᱟᱹ ᱦᱩᱭᱩᱜᱼᱟ᱾ ᱟᱞᱮ ᱱᱚᱜᱼᱚᱭ ᱱᱤᱛᱚᱜ ᱡᱟᱦᱟᱸ ᱞᱮᱠᱟ ᱫᱷᱚᱨᱚᱢ ᱨᱮᱱᱟᱜ ᱠᱟᱛᱷᱟ ᱞᱤᱧ ᱢᱮᱛᱟᱜ ᱠᱚᱣᱟ ᱡᱮ ᱫᱷᱚᱨᱚᱢ ᱵᱚᱱ ᱢᱮᱱᱟ, ᱥᱟᱨᱱᱟ ᱫᱷᱚᱨᱚᱢ ᱵᱚᱱ ᱠᱷᱚᱡᱚᱜ ᱠᱟᱱᱟ, ᱫᱷᱚᱨᱚᱢ ᱵᱚᱱ ᱠᱷᱚᱡᱚᱜ ᱠᱟᱱ ᱜᱮᱭᱟ᱾ ᱛᱚ ᱟᱯᱮ ᱥᱮᱫ ᱦᱟᱱᱛᱮ ᱵᱮᱝᱜᱚᱞ ᱥᱮᱫ ᱠᱚ ᱞᱟᱹᱭᱟ ᱟᱞᱮ ᱫᱚ ᱥᱟᱹᱨᱤ ᱫᱷᱚᱨᱚᱢ ᱞᱮ ᱠᱷᱚᱡᱚᱜ ᱠᱟᱱᱟ, ᱱᱚᱛᱮ ᱵᱚᱱ ᱥᱟᱨᱱᱟ ᱫᱷᱚᱨᱚᱢ, ᱚᱠᱟ ᱨᱮᱫᱚ ᱟᱨᱦᱚᱸ ᱵᱮᱫᱤᱱ ᱫᱷᱚᱨᱚᱢ, ᱟᱨᱚ ᱪᱮᱫ ᱫᱷᱚᱨᱚᱢ ᱠᱚᱪᱚ ᱟᱹᱰᱤ ᱜᱟᱱ ᱚᱱᱠᱟ ᱛᱟᱵᱚ ᱵᱚᱱ ᱞᱟᱹᱭ ᱠᱟᱱᱟ᱾ ᱟᱫᱚ ᱚᱠᱟ ᱠᱟᱱᱟ ᱴᱷᱟᱹᱣᱠᱟᱹ ᱠᱟᱱᱟ? ᱥᱚᱨᱠᱟᱨ ᱢᱟ ᱡᱚᱛᱚ ᱢᱟ ᱵᱟᱭ ᱮᱢᱚᱜᱼᱟ, ᱢᱤᱫᱴᱮᱡ ᱮᱢᱚᱜᱼᱟᱭ᱾ ᱟᱹᱫᱤᱵᱟᱹᱥᱤ ᱫᱷᱚᱨᱚᱢ ᱡᱟᱦᱟᱸ ᱯᱨᱚᱠᱨᱤᱛᱤ ᱯᱩᱡᱟ ᱵᱚᱱ ᱢᱮᱱᱮᱫᱼᱟ, ᱡᱟᱦᱟᱸᱭ ᱡᱟᱦᱮᱨ ᱜᱟᱲ ᱨᱮᱠᱚ ᱵᱚᱸᱜᱟ ᱵᱩᱨᱩᱜ ᱠᱟᱱᱟ, ᱟᱨᱠᱤ ᱫᱷᱤᱨᱤ ᱫᱟᱨᱮ ᱠᱚ ᱵᱚᱸᱜᱟ ᱵᱩᱨᱩᱣᱟᱜ ᱠᱟᱱᱟ, ᱱᱩᱠᱩ ᱫᱚ ᱟᱹᱫᱤᱵᱟᱹᱥᱤ ᱦᱚᱲ ᱠᱚ ᱵᱚᱸᱜᱟᱭᱮᱫᱼᱟ᱾ ᱛᱚ ᱩᱱᱠᱩᱣᱟᱜ ᱫᱷᱚᱨᱚᱢ ᱫᱚ ᱪᱮᱫ ᱠᱟᱱᱟ? ᱟᱹᱰᱤ ᱨᱚᱠᱚᱢ ᱵᱚᱱ ᱢᱮᱱᱮᱫᱼᱟ, ᱟᱹᱰᱤ ᱨᱚᱠᱚᱢ ᱡᱟᱭᱜᱟ ᱥᱚᱱᱟᱛᱚᱱ ᱫᱷᱚᱨᱚᱢ ᱦᱚᱸᱵᱚᱱ ᱞᱟᱹᱭ ᱠᱟᱱᱟ᱾ ᱛᱚ ᱱᱚᱜᱼᱚ ᱱᱚᱝᱠᱟ ᱢᱤᱫᱴᱟᱝ ᱟᱯᱟᱱ ᱟᱹᱯᱤᱱ ᱞᱟᱹᱭ ᱞᱮᱱᱠᱷᱟᱱ ᱫᱚ ᱪᱮᱫ ᱪᱤᱠᱟᱹᱜ ᱠᱟᱱᱟ? ᱡᱟᱦᱟᱸ ᱵᱚᱱ ᱥᱚᱨᱠᱟᱨ ᱚᱱᱟ ᱟᱵᱚᱣᱟᱜ ᱵᱟᱭ ᱮᱢᱟ᱾ ᱛᱮᱦᱮᱧ ᱢᱟᱹᱡᱷᱤ ᱠᱚ ᱛᱩᱞᱩᱡ ᱦᱚᱸ ᱡᱩᱫᱤ ᱟᱵᱚ ᱡᱷᱟᱲᱠᱷᱚᱸᱰ ᱥᱮᱱ ᱢᱟᱹᱡᱷᱤ ᱫᱚᱠᱚ ᱟᱠᱚ ᱫᱚ ᱵᱷᱤᱱᱟᱹ ᱦᱟᱜ ᱠᱚ ᱫᱟᱹᱲᱦᱤ ᱠᱚᱣᱟ, ᱟᱵᱚ ᱱᱚᱛᱮ ᱨᱮ ᱵᱷᱤᱱᱟᱹ ᱦᱟᱜ ᱠᱚ ᱫᱟᱹᱲᱦᱤ ᱠᱚᱣᱟ, ᱛᱟᱦᱚᱞᱮ ᱟᱵᱚ ᱵᱷᱤᱛᱤᱨ ᱦᱚᱸ ᱵᱟᱵᱚᱱ ᱩᱯᱨᱩᱢᱟ᱾ ᱚᱱᱟ ᱤᱫᱤ ᱠᱟᱛᱮ ᱟᱫᱚ ᱡᱚᱛᱚ ᱦᱚᱲ ᱥᱟᱞᱟᱜ ᱥᱟᱹᱜᱟᱹᱭ ᱫᱚᱦᱚ ᱠᱟᱛᱮ ᱚᱠᱚᱭ ᱫᱚ ᱚᱠᱟᱭ ᱮᱢᱟᱭ ᱠᱷᱟᱱ ᱫᱚ ᱱᱟᱯᱟᱭᱚᱜᱼᱟ, ᱚᱱᱟ ᱠᱚ ᱜᱟᱞᱢᱟᱨᱟᱣ ᱠᱟᱛᱮ ᱡᱮᱢᱚᱱ ᱱᱚᱣᱟ ᱠᱟᱹᱢᱤ ᱦᱚᱨᱟ ᱥᱟᱵ ᱦᱩᱭᱮᱱᱟ᱾ ᱟᱨ ᱢᱟᱹᱡᱷᱤ ᱠᱚᱫᱚ ᱱᱚᱰᱮ ᱵᱟᱲᱟᱭ ᱠᱟᱱ ᱱᱩᱠᱩ ᱫᱚ ᱦᱩᱭᱩᱜ ᱠᱟᱱᱟ ᱠᱚ, ᱢᱟᱱᱮ ᱡᱟᱦᱟᱸ ᱦᱩᱭᱩᱜ ᱠᱟᱱᱟ ᱥᱟᱹᱜᱩᱱᱟᱜ ᱠᱟᱹᱢᱤ ᱠᱚ ᱠᱟᱹᱢᱤ ᱠᱷᱟᱹᱛᱤᱨ ᱛᱮ ᱱᱩᱠᱩ ᱫᱚ ᱥᱟᱥᱟᱝ᱾ ᱛᱮᱦᱮᱧ ᱥᱟᱹᱜᱩᱱ ᱠᱟᱹᱢᱤ ᱠᱷᱟᱹᱛᱤᱨ ᱛᱮ ᱚᱱᱮ ᱡᱟᱦᱟᱸ ᱜᱤᱨᱟᱹ ᱠᱚᱵᱚᱱ ᱤᱫᱤᱭᱮᱫᱼᱟ, ᱚᱸᱰᱮ ᱵᱚᱱ ᱥᱟᱥᱟᱝᱟᱜ ᱠᱟᱱᱟ ᱥᱮ ᱵᱟᱝ? ᱥᱟᱥᱟᱝᱟᱜ ᱠᱟᱱᱟ ᱵᱚᱱ ᱠᱤ ᱡᱟᱦᱟᱱᱟᱜ ᱮᱴᱟᱜ ᱠᱟᱨᱰ ᱥᱤᱥᱴᱮᱢ ᱦᱩᱭ ᱨᱮᱦᱚᱸ ᱠᱚ ᱥᱟᱥᱟᱝ ᱧᱚᱜᱼᱟ, ᱚᱱᱟ ᱫᱚ ᱥᱟᱹᱜᱩᱱ ᱠᱟᱹᱢᱤ ᱠᱷᱟᱹᱛᱤᱨ ᱛᱮᱠᱚ ᱥᱟᱥᱟᱝ, ᱵᱟᱝᱠᱷᱟᱱ ᱠᱚ ᱥᱤᱸᱫᱩᱨᱟᱜᱼᱟ ᱦᱩᱱᱟᱹᱝ᱾ ᱚᱱᱟ ᱠᱚ ᱵᱟᱝ ᱦᱩᱭᱩᱜ ᱠᱟᱱᱟ ᱥᱟᱥᱟᱝ ᱠᱟᱹᱢᱤ, ᱚᱱᱟ ᱫᱚ ᱦᱩᱭᱩᱜ ᱠᱟᱱᱟ ᱥᱟᱹᱜᱩᱱ ᱠᱟᱹᱢᱤ ᱠᱟᱱᱟ᱾ ᱟᱨ ᱥᱟᱹᱜᱩᱱ ᱠᱷᱟᱹᱛᱤᱨ ᱛᱮᱜᱮ ᱛᱮᱦᱮᱧ ᱱᱩᱠᱩ ᱢᱟᱹᱡᱷᱤ ᱠᱚᱦᱚᱸ ᱥᱟᱹᱜᱩᱱ ᱦᱚᱨ ᱰᱟᱦᱟᱨ ᱟᱨ ᱵᱩᱜᱤ ᱰᱟᱦᱟᱨ ᱛᱮᱠᱚ ᱤᱫᱤ ᱠᱚ ᱞᱟᱹᱜᱤᱫ ᱛᱮ ᱱᱚᱣᱟ ᱟᱫᱚ ᱱᱚᱜᱼᱚ ᱱᱚᱝᱠᱟᱱᱟᱜ ᱡᱳᱡᱚᱱᱟ, ᱟᱫᱚ ᱡᱟᱦᱟᱸ ᱜᱮ ᱠᱩᱲᱟᱹ ᱵᱟᱧᱪᱟᱣ ᱟᱠᱟᱱ ᱛᱤᱱᱟᱹᱜ ᱱᱚᱣᱟ ᱡᱤᱱᱤᱥ ᱠᱚ ᱛᱟᱦᱮᱸ ᱠᱟᱱᱟ, ᱠᱤᱪᱷᱩ ᱠᱤᱪᱷᱩ ᱦᱚᱲ ᱢᱟ ᱟᱵᱚ ᱛᱟᱞᱟᱨᱮ ᱱᱚᱝᱠᱟ ᱱᱚᱜᱼᱚ ᱱᱚᱣᱟ ᱡᱤᱱᱤᱥ ᱛᱮᱵᱚᱱ ᱟᱹᱜᱩ ᱠᱚᱣᱟ, ᱟᱨ ᱛᱚᱵᱮ ᱮᱱᱟ ᱟᱵᱚ ᱢᱤᱫ ᱫᱷᱟᱨᱟ ᱵᱚᱱ ᱧᱮᱞᱚᱜᱼᱟ, ᱢᱤᱫ ᱞᱮᱠᱟ ᱵᱚᱱ ᱪᱟᱞᱟᱜᱼᱟ, ᱟᱨ ᱢᱤᱫᱴᱟᱝ ᱥᱩᱛᱟᱹᱢ ᱛᱮᱵᱚᱱ ᱪᱟᱞᱟᱜᱼᱟ, ᱢᱤᱫᱴᱟᱝ ᱨᱟᱭ ᱛᱮᱵᱚᱱ ᱦᱤᱡᱩᱜᱼᱟ᱾ ᱟᱵᱚ ᱵᱷᱤᱛᱨᱮ ᱜᱚᱱᱰᱚᱜᱳᱞ, ᱱᱮᱭᱟᱣ ᱠᱷᱟᱹᱯᱟᱹᱨᱤ ᱟᱞᱚ ᱛᱟᱦᱮᱱᱟ᱾ ᱚᱱᱛᱮ ᱨᱮᱜᱮ ᱵᱟᱹᱵᱩ, ᱟᱯᱮ ᱫᱚ ᱫᱩᱲᱩᱵ ᱯᱮ᱾ ᱱᱩᱠᱩ ᱵᱚᱨᱚᱝ ᱯᱟᱹᱪᱷᱞᱟᱹ ᱧᱚᱜᱚᱜ ᱢᱟ᱾ ᱦᱳᱭ᱾ ᱟᱯᱮ ᱫᱚ ᱚᱱᱟ ᱵᱷᱤᱲ ᱨᱮᱜᱮ ᱫᱩᱲᱩᱵ ᱯᱮ᱾ ᱦᱳᱭ, ᱚᱱᱟ ᱟᱯᱮ ᱵᱚᱨᱚᱝ ᱵᱟᱝ ᱢᱟᱹᱡᱷᱤ ᱠᱚ ᱱᱚᱛᱮ ᱯᱟᱹᱪᱷᱞᱟᱹ ᱧᱚᱜᱚᱜ ᱯᱮ᱾ ᱯᱟᱹᱪᱷᱞᱟᱹ ᱧᱚᱜᱚᱜ ᱯᱮ, ᱛᱟᱦᱚᱞᱮ ᱱᱩᱠᱩ ᱜᱚᱢᱠᱮ ᱠᱟᱹᱡ ᱚᱸᱰᱮ ᱴᱷᱟᱶ ᱟᱲᱟᱜ ᱜᱚᱢᱠᱮ ᱵᱚᱱ ᱟᱲᱟᱜ ᱧᱚᱜ ᱟᱠᱚᱣᱟ᱾ ᱚᱱᱟ ᱠᱚᱨᱮ ᱱᱚᱜᱼᱚ ᱱᱚᱝᱠᱟᱱᱟᱜ ᱵᱷᱮᱨᱟᱭᱴᱤ ᱡᱤᱱᱤᱥ ᱫᱚ ᱪᱟᱹᱞᱩᱜᱼᱟ᱾ ᱠᱤᱱᱛᱩ ᱵᱚᱸᱜᱟ ᱵᱩᱨᱩ ᱡᱟᱭᱜᱟ ᱨᱮᱫᱚ ᱠᱮᱵᱚᱞ ᱠᱷᱟᱹᱞᱤ ᱯᱩᱸᱰᱟᱜ ᱟᱨ ᱯᱩᱸᱰᱟᱜ᱾ ᱠᱩᱲᱤ ᱦᱚᱯᱚᱱ ᱦᱚᱸ ᱯᱩᱸᱰᱟᱜ ᱜᱮ᱾ ᱡᱟᱦᱟᱸ ᱠᱤ ᱟᱞᱛᱟ ᱯᱟᱹᱲᱞᱟᱹ ᱛᱟᱦᱮᱱᱟ᱾ ᱚᱱᱟ ᱫᱚ ᱚᱱᱮ ᱠᱩᱲᱤ ᱦᱚᱯᱚᱱ ᱡᱟᱦᱟᱸ ᱠᱚ ᱵᱟᱸᱫᱮ ᱠᱟᱜᱼᱟ, ᱩᱱᱠᱩ ᱦᱚᱸ ᱱᱚᱝᱠᱟ, ᱱᱮᱛᱟᱨ ᱢᱟ ᱱᱚᱝᱠᱟ ᱟᱹᱰᱤ ᱨᱚᱠᱚᱢ ᱯᱷᱩᱴᱟᱹ ᱠᱟᱪᱟ ᱚᱰᱚᱠᱚᱜ ᱠᱟᱱᱟ, ᱱᱚᱝᱠᱟᱱᱟᱜ ᱫᱚ ᱵᱟᱝᱟ᱾ ᱡᱟᱦᱮᱨ ᱵᱚᱸᱜᱟ ᱨᱮᱫᱚ ᱯᱩᱨᱟᱹ ᱥᱟᱫᱟ ᱩᱛᱟᱹᱨ᱾ ᱟᱫᱚ ᱱᱚᱜᱼᱚ ᱱᱟ ᱦᱚᱸ ᱵᱟᱹᱭ ᱵᱟᱹᱭᱛᱮ ᱟᱯᱮ ᱡᱟᱦᱟᱸ ᱠᱚᱨᱮ ᱯᱮ ᱮᱱᱮᱡ ᱥᱮᱨᱮᱧᱟᱜ ᱠᱟᱱᱟ, ᱚᱱᱟ ᱵᱮᱲᱟ ᱫᱚ ᱱᱚᱣᱟ ᱦᱚᱸ ᱵᱟᱹᱭ ᱵᱟᱹᱭᱛᱮ ᱱᱚᱣᱟ ᱠᱚ ᱠᱟᱹᱴᱤᱡ ᱟᱞᱳᱪᱚᱱᱟᱭ ᱛᱟᱵᱚᱱ ᱯᱮ ᱟᱨ ᱚᱱᱟ ᱞᱮᱠᱟ ᱜᱮ ᱠᱟᱹᱢᱤ ᱞᱮᱠᱷᱟᱱ ᱫᱚ ᱱᱟᱯᱟᱭ ᱵᱩᱡᱷᱟᱹᱜᱼᱟ᱾ ᱚᱱᱟ ᱞᱮᱠᱟ ᱜᱮ ᱠᱟᱹᱢᱤ ᱦᱩᱭᱩᱜᱼᱟ᱾ ᱟᱨ ᱛᱮᱦᱮᱧ ᱵᱚᱸᱜᱟᱜ ᱵᱚᱱ ᱪᱟᱞᱟᱜ ᱠᱟᱱᱟ ᱥᱮ ᱰᱷᱟᱹᱵᱩᱞ ᱮᱱᱮᱡ ᱵᱚᱱ ᱪᱟᱞᱟᱜ ᱠᱟᱱᱟ ᱥᱮ ᱵᱟᱯᱞᱟᱜ ᱵᱚᱱ ᱪᱟᱞᱟᱜ ᱠᱟᱱᱟ, ᱵᱟᱵᱚᱱ ᱵᱟᱲᱟᱭᱚᱜ ᱠᱟᱱᱟ᱾ ᱛᱮᱦᱮᱧ ᱨᱚᱝᱜᱤᱱ ᱨᱚᱝᱜᱤᱱ ᱯᱷᱩᱴᱟᱹ ᱚᱰᱚᱠ ᱮᱱᱟ, ᱜᱚᱴᱟ ᱨᱚᱝᱜᱤᱱ ᱪᱟᱵᱟ ᱠᱮᱜᱼᱟ ᱵᱚᱱ ᱡᱟᱦᱮᱨ ᱜᱟᱲ᱾ ᱛᱚ ᱚᱱᱠᱟ ᱫᱚ ᱵᱟᱝ, ᱡᱟᱦᱮᱨ ᱨᱮᱫᱚ ᱠᱮᱵᱚᱞ ᱯᱩᱸᱰ ᱟᱨ ᱯᱩᱸᱰ ᱜᱮ᱾